ᱥᱟᱱᱟᱢ ᱠᱚᱜᱮ ᱡᱚᱦᱟᱨ, ᱤᱧᱟᱹᱜ ᱤᱭᱩᱴᱩᱵᱽ ᱪᱮᱱᱮᱞ ᱛᱤᱧ ᱥᱟᱹᱜᱩᱱ ᱫᱟᱨᱟᱢ ᱯᱮᱭᱟ᱾ ᱤᱧᱟᱹᱜ ᱟᱸᱥ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱟᱠᱟᱫ ᱞᱮᱭᱟ᱾ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱛᱤᱧ ᱥᱟᱹᱜᱩᱱ ᱫᱟᱨᱟᱢᱮᱫ ᱯᱮᱭᱟ᱾ ᱟᱨ ᱱᱤᱛᱚᱜ ᱫᱚ ᱦᱩᱭᱩᱜ ᱠᱟᱱᱟ ᱛᱟᱨᱟᱥᱤᱧ ᱟᱨ ᱱᱤᱛᱚᱜ ᱜᱮ ᱱᱟᱦᱟᱜ ᱵᱷᱤᱰᱤᱭᱳ ᱵᱮᱱᱟᱣ ᱥᱴᱟᱨᱴ ᱮᱫ ᱟᱹᱧ᱾ ᱪᱮᱫᱟᱜ ᱥᱮ ᱦᱚᱞᱟ ᱞᱮ ᱴᱷᱮᱥᱚᱨ ᱦᱚᱪᱚ ᱠᱮᱜᱼᱟ ᱥᱮ, ᱚᱱᱟ ᱵᱩᱥᱩᱵ, ᱥᱚᱨᱤ, ᱵᱩᱥᱩᱵ ᱤᱧ ᱞᱟᱹᱭᱮᱜᱼᱟ, ᱚᱱᱟ ᱦᱩᱲᱩ ᱠᱚᱜᱮ ᱛᱮᱦᱮᱧ ᱫᱚᱞᱮ ᱫᱤᱯᱤᱞ ᱟᱹᱜᱩ ᱠᱮᱜᱼᱟ ᱚᱲᱟᱜ ᱨᱮ᱾ ᱟᱨ ᱱᱚᱜᱼᱚ ᱱᱚᱝᱠᱟᱭ ᱨᱤᱢᱤᱞ ᱵᱟᱲᱟᱭᱮᱜᱼᱟ ᱥᱮ, ᱚᱱᱟ ᱠᱷᱟᱹᱛᱤᱨ ᱛᱮ ᱟᱫᱚ ᱢᱮᱱ ᱠᱮᱜᱼᱟ ᱞᱮ, ᱵᱟᱹᱫᱽ ᱨᱮᱢ ᱫᱚᱦᱚ ᱠᱟᱜᱼᱟ, ᱛᱤᱱ ᱥᱚᱢᱚᱭ ᱫᱟᱜᱟ, ᱧᱤᱫᱟᱹ ᱪᱚᱭ ᱫᱟᱜᱽ, ᱛᱤᱱ ᱨᱮ ᱪᱚᱭ ᱫᱟᱜᱽ, ᱟᱢ ᱢᱟ ᱵᱟᱠᱷᱟᱱ ᱫᱚ ᱟᱢ ᱫᱚ ᱚᱲᱟᱜ ᱨᱮᱢ ᱛᱟᱦᱮᱸ ᱠᱚᱜᱼᱟ ᱟᱨ ᱫᱟᱜᱟ ᱟᱨ ᱦᱩᱲᱩ ᱫᱚ ᱵᱟᱨᱦᱮ ᱨᱮ ᱛᱟᱦᱮᱸ ᱠᱚᱜᱼᱟ᱾ ᱚᱱᱟ ᱠᱷᱟᱹᱛᱤᱨ ᱛᱮ ᱟᱫᱚ ᱦᱩᱲᱩ ᱫᱚ ᱛᱮᱦᱮᱧ ᱞᱮ ᱟᱹᱜᱩ ᱢᱩᱪᱟᱹᱫ ᱠᱮᱜᱼᱟ᱾ ᱛᱟ ᱢᱟᱱᱮ ᱱᱮᱥᱟᱜ ᱠᱟᱹᱢᱤ ᱫᱚ ᱟᱞᱮ ᱫᱚᱞᱮ ᱪᱟᱵᱟ ᱠᱮᱜᱼᱟ᱾ ᱨᱮᱭᱟᱲ ᱤᱫᱤ ᱠᱟᱛᱮ ᱜᱮ ᱢᱤᱫᱴᱟᱝ ᱥᱟᱭᱨᱤᱧ ᱚᱞ ᱟᱠᱟᱫ ᱫᱚ, ᱟᱫᱚ ᱟᱸᱡᱚᱢᱟᱵᱚᱱ ᱚᱱᱟ᱾ ᱛᱤᱱᱟᱹᱜ ᱦᱚᱲ ᱯᱮ ᱟᱸᱡᱚᱢᱟ ᱥᱮ ᱛᱤ ᱛᱩᱞ ᱯᱮ ᱛᱚᱵᱮ᱾ ᱮ, ᱟᱹᱵᱤᱱ ᱫᱚ ᱵᱟᱹᱵᱤᱱ ᱟᱸᱡᱚᱢᱟ? ᱵᱟᱝ ᱟᱸᱡᱚᱢ ᱥᱟᱱᱟᱭᱮᱫ ᱵᱤᱱᱟ? ᱞᱟᱹᱭ ᱠᱟᱜ ᱟᱹᱧ, ᱢᱮᱱᱠᱷᱟᱱ ᱛᱟᱭᱚᱢ ᱛᱮ ᱱᱟᱦᱟᱜ ᱵᱤᱱ ᱛᱷᱟᱭᱚᱭᱟ, ᱢᱮᱱᱟᱵᱤᱱ ᱦᱟᱸᱜ, "ᱵᱟ ᱞᱩᱠᱷᱤ ᱵᱟ, ᱟᱹᱰᱤ ᱪᱚᱨᱚᱠ ᱵᱤᱱ ᱥᱟᱭᱨᱤ ᱠᱟᱜ" ᱱᱟᱦᱟᱜ ᱵᱤᱱ ᱞᱟᱹᱭ ᱜᱚᱫᱟ ᱱᱟᱦᱟᱜ᱾ ᱦᱮᱸ ᱪᱮ ᱵᱟᱝ? ᱛᱚᱵᱮᱧ ᱥᱴᱟᱨᱴᱟ᱾ ᱟᱜᱷᱟᱲ ᱵᱚᱸᱜᱟ ᱨᱮᱭᱟᱲ ᱨᱟᱵᱟᱝ ᱪᱟᱥᱵᱟᱥ ᱚᱢᱚᱨ, ᱟᱜᱷᱟᱲ ᱵᱚᱸᱜᱟ ᱨᱮᱭᱟᱲ ᱨᱟᱵᱟᱝ ᱪᱟᱥᱵᱟᱥ ᱚᱢᱚᱨ, ᱦᱟᱲᱟᱢ ᱵᱩᱲᱦᱤ ᱠᱷᱟᱹᱯᱟᱹᱨᱤ ᱠᱷᱟᱹᱞᱤ ᱨᱮᱯᱮᱡ ᱟᱠᱚ ᱩᱭᱩᱱ ᱠᱚᱢᱵᱚᱲ᱾ ᱦᱟᱲᱟᱢ ᱵᱩᱲᱦᱤ ᱠᱷᱟᱹᱯᱟᱹᱨᱤ ᱠᱷᱟᱹᱞᱤ ᱨᱮᱯᱮᱡ ᱟᱠᱚ ᱩᱭᱩᱱ ᱠᱚᱢᱵᱚᱲ᱾ ᱱᱚᱣᱟ ᱥᱟᱭᱨᱤ ᱪᱮᱫ ᱞᱮᱠᱟ ᱦᱩᱭ ᱟᱠᱟᱱᱟ? ᱢᱚᱡᱽ ᱵᱩᱡᱷᱟᱹᱜ ᱠᱟᱱᱟ ᱥᱮ ᱵᱟᱝᱟ, ᱢᱚᱡᱽ ᱟᱸᱡᱚᱢᱚᱜ ᱠᱟᱱᱟ ᱥᱮ ᱵᱟᱝᱟ, ᱞᱟᱹᱭ ᱛᱟᱵᱚᱱ ᱯᱮ ᱱᱟᱦᱟᱜ ᱠᱚᱢᱮᱱᱴ ᱥᱮᱠᱥᱚᱱ ᱨᱮ᱾ ᱳᱠᱮ, ᱦᱟᱱᱛᱮ ᱟᱭᱳᱭ ᱦᱚᱦᱚ ᱠᱮᱜᱼᱟ, ᱩᱱᱠᱩ ᱥᱤᱢ ᱱᱟᱦᱟᱜ ᱪᱮᱫ ᱠᱷᱚᱫᱮ ᱠᱚᱧ ᱮᱢᱟ ᱠᱚᱣᱟ᱾ ᱦᱚᱞᱟ ᱢᱟᱦᱟᱸᱫᱮᱨ ᱨᱮᱜᱮ ᱜᱤᱫᱽᱨᱟᱹ ᱟᱭᱳ ᱟᱠᱟᱱ ᱛᱟᱞᱮᱭᱟ ᱟᱞᱮᱭᱤᱡ ᱥᱤᱢ, ᱵᱟᱝᱟ, ᱩᱱᱠᱩ ᱜᱮ ᱱᱟᱦᱟᱜ ᱤᱧ ᱮᱢᱟ ᱠᱚᱣᱟ᱾ ᱟᱨ ᱤᱱᱟᱹ ᱯᱚᱨᱮ ᱫᱚᱦᱲᱟ ᱵᱚᱱ ᱧᱟᱯᱟᱢᱟ᱾ ᱦᱳᱭ ᱪᱮ, ᱛᱚᱵᱮ ᱪᱚᱞᱚ ᱵᱚᱱ ᱟᱬᱜᱚᱱᱟᱵᱚᱱ ᱱᱤᱛᱚᱜ ᱫᱚ᱾ ᱟᱨ ᱤᱧ ᱫᱚ ᱱᱟᱦᱟᱜ ᱱᱚᱜᱼᱚ ᱱᱚᱰᱮ ᱱᱚᱣᱟ ᱪᱮᱛᱟᱱ ᱨᱮ ᱱᱟᱦᱟᱜ ᱵᱷᱤᱰᱤᱭᱳᱧ ᱵᱮᱱᱟᱣᱮᱫ ᱛᱟᱵᱚᱱᱟ᱾ ᱟᱫᱚ ᱱᱤᱛᱚᱜ ᱫᱚᱵᱚᱱ ᱟᱬᱜᱚᱱᱟ᱾ ᱦᱳᱭ, ᱪᱮᱫ ᱞᱮᱠᱟ ᱧᱮᱞᱚᱜ ᱠᱟᱱᱟ ᱠᱟᱹᱴᱤᱡ ᱧᱮᱞ ᱧᱚᱜ ᱯᱮ ᱫᱨᱤᱥᱥᱚ ᱠᱚ, ᱦᱟᱯᱮᱧ ᱫᱮᱠᱷᱟᱣ ᱟᱯᱮ ᱠᱟᱱᱟ᱾ ᱡᱟᱱᱮ ᱫᱤᱞ ᱢᱮ ᱠᱟᱵ ᱥᱮ ᱦᱮ ᱛᱩ᱾ ᱢᱩᱡᱷᱠᱳ ᱢᱮᱨᱮ ᱨᱟᱵ ᱠᱤ ᱠᱟᱥᱟᱢ᱾ ᱧᱮᱞ ᱠᱮᱜᱼᱟ ᱵᱚᱱ, ᱪᱚᱞᱚ ᱵᱚᱱ ᱱᱤᱛᱚᱜ ᱫᱚᱵᱚᱱ ᱟᱬᱜᱚᱱᱟ ᱛᱚᱵᱮ᱾ ᱪᱮᱫ ᱮᱢ ᱪᱤᱠᱟᱹᱭᱮᱜᱼᱟ? ᱥᱟᱦᱟᱱᱤᱧ ᱤᱫᱤᱭᱮᱜᱼᱟ᱾ ᱥᱟᱦᱟᱱᱮᱢ ᱤᱫᱤᱭᱮᱜᱼᱟ? ᱟᱹᱰᱤ ᱥᱴᱟᱭᱤᱞ ᱛᱮᱢ ᱵᱚᱞᱚᱭᱮᱱ ᱫᱚ᱾ ᱦᱳᱭ ᱛᱚᱨᱟ᱾ ᱦᱤᱨᱳᱭᱤᱱ ᱞᱮᱠᱟᱧ ᱧᱮᱞ ᱠᱮᱫ ᱢᱮᱭᱟ᱾ ᱰᱟᱸᱰᱟ ᱡᱮᱛᱮ ᱵᱮᱲᱮ ᱵᱟᱢ ᱟᱹᱪᱩᱨ ᱜᱚᱫ ᱠᱮᱫ ᱛᱟᱢᱟ᱾ ᱢᱟ ᱛᱚᱵᱮ ᱞᱟᱡᱟᱣ ᱫᱚᱧ ᱪᱟᱵᱟᱜ ᱠᱟᱱᱟ᱾ ᱞᱟᱡᱟ ᱞᱩᱡᱩ᱾ ᱪᱮᱫ ᱭᱳ, ᱚᱱᱟ ᱢᱟᱱᱮ ᱠᱟᱹᱴᱤᱡ ᱞᱟᱹᱭ ᱧᱚᱜ ᱥᱮ, ᱟᱢ ᱤᱝᱞᱤᱥ ᱛᱮᱢ ᱨᱚᱲᱮᱫ᱾ ᱟᱫᱚ ᱤᱝᱞᱤᱥ ᱛᱮᱫᱚ ᱪᱮᱫ, ᱚᱸᱰᱮ ᱦᱚᱨ ᱠᱷᱟᱨᱟᱯ ᱜᱮᱭᱟ, ᱡᱟᱸᱜᱟ ᱛᱚ ᱵᱟᱹᱧ ᱨᱟᱠᱟᱵ ᱫᱟᱲᱮᱭᱟᱜ ᱠᱟᱱᱟ᱾ ᱚᱱᱟᱜᱮ ᱞᱟᱡᱟ ᱞᱩᱡᱩ᱾ ᱦᱳᱭ, ᱟᱫᱚᱧ ᱦᱤᱪᱚ ᱦᱚᱪᱚ ᱵᱟᱲᱟᱜ ᱠᱟᱱᱟ, ᱵᱟᱢ ᱧᱮᱞᱤᱧ ᱠᱟᱱᱟ᱾ ᱮᱭ ᱢᱟᱨᱟᱝ ᱦᱟᱛᱚᱢ, ᱫᱟᱹᱲ ᱠᱟᱜ ᱟᱢ᱾ ᱟᱹᱰᱤ ᱱᱟᱯᱟᱭᱮᱢ ᱧᱮᱞᱚᱜ ᱠᱟᱱᱟ ᱟᱢᱮᱢ ᱫᱟᱹᱲᱮᱫ ᱠᱷᱟᱱ᱾ ᱥᱚᱛᱚ? ᱧᱮᱞ ᱧᱟᱢ ᱟᱠᱟᱫ ᱢᱤᱭᱟᱹᱧ ᱱᱚᱰᱮ ᱠᱷᱚᱡᱟᱜ᱾ ᱦᱳᱭ᱾ ᱦᱳᱭ ᱯᱟᱨᱟ᱾ ᱮᱭᱳ, ᱪᱮᱫ ᱞᱮᱠᱟᱢ ᱧᱮᱞᱚᱜ ᱠᱟᱱᱟ ᱵᱟᱲᱟᱭᱟᱢ? ᱯᱟᱹᱦᱤᱞ ᱢᱟᱨᱮ ᱯᱷᱤᱞᱢ ᱪᱮᱫ ᱞᱮᱠᱟ ᱵᱤᱡᱤᱨ ᱵᱤᱡᱤᱨ ᱵᱟᱝ ᱧᱮᱞᱚᱜᱼᱟ, ᱚᱱᱠᱟᱢ ᱧᱮᱞᱚᱜ ᱠᱟᱱᱟ᱾ ᱟᱢᱟᱜ ᱫᱮᱭᱟ ᱠᱚᱛᱟᱢ ᱵᱤᱡᱤᱨ ᱵᱤᱡᱤᱨᱚᱜ ᱠᱟᱱᱟ᱾ ᱪᱤᱠᱟᱹ ᱵᱷᱩᱛ ᱮᱱᱟ? ᱵᱷᱩᱛ ᱫᱚ ᱵᱟᱢ ᱵᱷᱩᱛ ᱟᱠᱟᱱᱟ, ᱞᱟᱭᱤᱴ ᱚᱵᱷᱟᱵᱽ ᱠᱷᱟᱹᱛᱤᱨ ᱛᱮ᱾ ᱵᱷᱩᱛ ᱮᱱᱟ᱾ ᱵᱟᱝ ᱞᱟᱹᱭᱚᱜᱚᱜ ᱠᱟᱱᱟ᱾ ᱨᱤᱢᱤᱞ ᱜᱮ ᱨᱤᱢᱤᱞᱮᱜᱼᱟ᱾ ᱫᱟᱜ ᱠᱮᱫ ᱵᱟᱭ ᱛᱩᱫ ᱠᱮᱫ, ᱱᱤᱛ ᱢᱟᱵᱚᱱ ᱟᱹᱜᱩ ᱪᱟᱵᱟ ᱠᱮᱫ᱾ ᱦᱳᱭ, ᱢᱟᱥᱮ ᱢᱤᱫᱴᱟᱝ ᱠᱩᱫᱩᱢ ᱢᱮ, ᱵᱟᱲᱟᱭ ᱠᱷᱟᱱᱮᱢ᱾ ᱪᱮᱫ ᱤᱧ ᱠᱩᱫᱩᱢᱟ? ᱤᱧ ᱫᱚ ᱠᱩᱫᱩᱢ ᱫᱚ ᱵᱟᱹᱧ ᱵᱟᱲᱟᱭᱟ᱾ ᱢᱟᱥᱮ᱾ ᱠᱩᱫᱩᱢ ᱫᱚ ᱵᱟᱹᱧ ᱵᱟᱲᱟᱭᱟ ᱫᱚ ᱵᱤᱴᱤ᱾ ᱥᱮᱨᱮᱧ ᱫᱚᱢ ᱵᱟᱲᱟᱭᱟ? ᱥᱮᱨᱮᱧ ᱠᱚᱢᱟᱧ ᱵᱟᱲᱟᱭᱟ, ᱱᱤᱛᱚᱜ ᱫᱚᱧ ᱥᱮᱨᱮᱧ ᱫᱟᱲᱮᱭᱟᱜᱼᱟ ᱚᱱᱠᱟ ᱪᱤᱱᱛᱟᱹ ᱪᱮᱛᱟᱱ ᱨᱮᱫᱚ᱾ ᱪᱮᱫ ᱮᱢ ᱪᱤᱱᱛᱟᱹᱜ ᱠᱟᱱᱟ? ᱟᱫᱚ ᱮᱱᱛᱮ ᱱᱚᱜᱼᱚᱭ ᱦᱩᱲᱩ ᱠᱚᱜᱮ ᱵᱟᱵᱚᱱ ᱟᱹᱜᱩ ᱪᱟᱵᱟ ᱟᱠᱟᱫ ᱫᱚ᱾ ᱤᱧ ᱢᱟᱧ ᱞᱟᱹᱭᱟᱫ ᱠᱚᱣᱟ ᱦᱩᱲᱩ ᱠᱚᱵᱚᱱ ᱟᱹᱜᱩ ᱪᱟᱵᱟ ᱠᱮᱜᱼᱟ᱾ ᱟᱫᱚ ᱟᱨᱦᱚᱸ ᱠᱟᱹᱴᱤᱡ ᱱᱚᱜᱼᱚᱭ ᱵᱟᱦᱨᱮ ᱠᱚᱨᱮ ᱫᱟᱜ ᱞᱮᱠᱷᱟᱱ ᱫᱚ ᱢᱟᱥᱮ ᱵᱟᱝ ᱪᱮᱫ ᱛᱮᱢ ᱵᱟᱠᱷᱟᱱ ᱠᱚ ᱢᱮᱱᱟ, "ᱞᱩᱠᱷᱤ ᱟᱭᱳ ᱫᱚ ᱮᱲᱮ ᱠᱟᱛᱷᱟᱭ ᱞᱟᱹᱭᱮᱜᱼᱟ᱾" ᱞᱟᱹᱭᱮᱜᱼᱟ ᱟᱫᱚ᱾ ᱟᱫᱚ ᱫᱩᱲᱩᱵ ᱜᱚᱫᱚᱜ ᱟᱢ᱾ ᱦᱳᱭ, ᱟᱫᱚᱧ ᱫᱩᱲᱩᱵ ᱢᱟ ᱪᱮᱛᱟ᱾ ᱦᱳᱭ ᱢᱟ, ᱫᱩᱲᱩᱵ ᱢᱮ᱾ ᱟᱨ ᱚᱱᱟ ᱴᱩᱠᱩᱡ ᱫᱚ ᱛᱮᱦᱮᱧ ᱜᱮᱵᱤᱱ ᱠᱷᱟᱹᱞᱤ ᱜᱚᱫ ᱠᱮᱜᱼᱟ ᱵᱟ? ᱦᱳᱭ, ᱟᱫᱚ ᱫᱩᱥᱨᱟᱹ ᱟᱨᱦᱚᱸ ᱠᱷᱮᱛ ᱟᱹᱜᱩ ᱞᱟᱹᱜᱤᱫ ᱦᱟᱺᱰᱤ ᱵᱟᱹᱧ ᱦᱟᱹᱨᱟ᱾ ᱚ ᱦᱚᱸ᱾ ᱟᱫᱚ ᱭᱟ ᱵᱟᱵᱟ ᱪᱟᱞᱟᱜ ᱠᱟᱱ ᱫᱚ ᱟᱨ᱾ ᱭᱟ, ᱦᱟᱹᱨ ᱜᱮᱭᱟ ᱠᱚ ᱠᱷᱮᱛ ᱟᱹᱜᱩ ᱫᱚ, ᱥᱮᱫᱟᱭ ᱠᱷᱚᱱ ᱯᱚᱨᱚᱢᱯᱚᱨᱟ ᱢᱮᱱᱟᱜᱼᱟ ᱯᱟᱨᱟ᱾ ᱚ, ᱚᱱᱠᱟ ᱠᱟᱛᱷᱟ? ᱦᱳᱭ᱾ ᱚᱱᱟ ᱫᱚ ᱚᱠᱚᱭ ᱵᱟᱰᱟᱭᱟᱭ? ᱦᱳᱭ, ᱚᱱᱟ ᱯᱟᱨᱟ ᱠᱚ ᱥᱮᱫᱟᱭ ᱠᱷᱚᱱ ᱦᱟᱲᱟᱢ ᱠᱚ ᱵᱩᱲᱦᱤ ᱠᱚ ᱚᱱᱠᱟ ᱠᱚ ᱠᱟᱹᱢᱤᱭᱟ᱾ ᱠᱩᱫᱩᱢ, ᱤᱧ ᱢᱤᱫᱴᱟᱝ ᱠᱩᱫᱩᱢ ᱟᱢ ᱠᱟᱱᱟ, ᱞᱟᱹᱭ ᱫᱟᱲᱮᱭᱟᱜ ᱟᱢ ᱥᱮ? ᱢᱟᱥᱮ᱾ ᱦᱮᱸ? ᱢᱟ᱾ ᱞᱟᱹᱭ, ᱵᱟᱰᱟᱭ ᱠᱷᱟᱱ ᱦᱟᱸᱜ ᱤᱧ ᱞᱟᱹᱭᱟ, ᱵᱟᱠᱷᱟᱡ ᱫᱚ ᱵᱟᱹᱧ ᱞᱟᱹᱭᱟ᱾ ᱚᱱᱟ ᱫᱚ ᱟᱹᱰᱤ ᱠᱷᱟᱛᱟᱨᱱᱟᱠ ᱠᱩᱫᱩᱢ ᱠᱟᱱᱟ᱾ ᱦᱮᱸᱥᱮ? ᱦᱮᱸ ᱛᱚ᱾ ᱵᱩᱡᱷᱟᱹᱣ ᱞᱮᱠᱟᱱᱟᱜ ᱫᱚᱧ ᱞᱟᱹᱭ ᱫᱟᱲᱮᱭᱟᱜᱼᱟ, ᱵᱟᱹᱧ ᱵᱩᱡᱷᱟᱹᱣ ᱠᱷᱟᱱ᱾ ᱪᱮᱫ ᱭᱟ ᱠᱩᱫᱩᱢ ᱫᱚᱧ ᱦᱤᱲᱤᱧ ᱠᱮᱫ ᱫᱚᱧ᱾ ᱟᱢ, ᱟᱯᱮ ᱜᱮ ᱚᱱᱮ ᱩᱰᱤᱭᱟᱹ ᱠᱚᱛᱮ ᱯᱮ ᱠᱩᱫᱩᱢ ᱫᱚ᱾ ᱚᱦᱚ, ᱫᱟᱜ ᱨᱮᱜᱮ ᱡᱟᱱᱟᱢ, ᱫᱟᱜ ᱨᱮᱜᱮ ᱜᱩᱡᱩᱜᱼᱟᱭ᱾ ᱢᱟ ᱞᱟᱹᱭ ᱢᱮ᱾ ᱚᱱᱟ ᱢᱟ ᱵᱩᱞᱩᱝ᱾ ᱤᱥ, ᱞᱟᱹᱭ ᱜᱚᱫ ᱠᱮᱫ ᱫᱚᱭᱟᱭ᱾ ᱦᱮᱸ᱾ ᱴᱩᱠᱩᱱ ᱱᱚᱝᱠᱟ ᱜᱚᱫ ᱠᱮᱫ, ᱚᱱᱟ ᱢᱟ ᱵᱩᱞᱩᱝ᱾ ᱚᱱᱟ ᱫᱚ ᱜᱤᱫᱽᱨᱟᱹ ᱠᱩᱫᱩᱢ ᱜᱮ᱾ ᱥᱮᱬᱟ ᱦᱚᱲ ᱠᱩᱫᱩᱢ ᱫᱚ? ᱥᱮᱬᱟ ᱦᱚᱲ ᱠᱩᱫᱩᱢ ᱫᱚ, ᱵᱟᱹᱨᱭᱟᱹᱛ ᱮᱥᱮᱫ ᱞᱮᱠᱟ ᱠᱚ ᱠᱩᱫᱩᱢ ᱫᱚ᱾ ᱟᱫᱚ ᱦᱟᱲᱟᱢ ᱵᱟᱵᱟ ᱢᱤᱫᱴᱟᱝ ᱮ ᱞᱟᱹᱭ ᱟᱹᱫᱤᱧᱟ, ᱦᱟᱹᱢᱤ ᱥᱩᱢᱫᱤ ᱵᱮᱣᱨᱟ ᱫᱤᱞᱚ, ᱦᱮᱸ᱾ ᱛᱩᱢᱤ ᱥᱩᱢᱫᱤ ᱭᱟᱭᱮᱞᱟ, ᱮᱠᱟ ᱜᱟᱸᱰᱚ ᱮᱠᱟ ᱢᱟᱹᱪᱤ, ᱵᱟᱹᱭ ᱥᱟᱞᱚᱝ ᱦᱚ ᱥᱩᱢᱫᱤ, ᱠᱮᱱᱮ ᱥᱩᱢᱫᱤ ᱟᱹᱠᱷᱤ ᱴᱷᱮᱨᱟᱞᱤ᱾ ᱮᱱᱟ ᱩᱱᱠᱤᱱ ᱫᱚ ᱪᱮᱫ ᱦᱩᱯᱠᱟᱹᱭ ᱵᱤᱡᱽᱞᱤ ᱜᱚᱫ ᱠᱟᱫᱟ, ᱮᱱᱠᱷᱟᱱ ᱫᱚᱠᱤᱱ ᱡᱟᱹᱯᱤᱫ ᱠᱮᱜᱼᱟ᱾ ᱟᱫᱚ ᱵᱟᱞᱟᱭᱟ ᱫᱩᱲᱩᱵ ᱢᱟᱹᱠᱤᱱ ᱫᱩᱲᱩᱵ ᱟᱠᱟᱱᱟ᱾ ᱦᱮᱸ᱾ ᱟᱫᱚᱭ ᱰᱷᱟᱭ ᱜᱚᱫ ᱠᱟᱜ ᱠᱷᱟᱱ ᱢᱟᱹᱠᱤᱱ ᱡᱟᱹᱯᱤᱫ ᱠᱮᱜᱼᱟ ᱟᱫᱚ᱾ ᱟᱫᱚ ᱚᱱᱟᱜᱮ ᱠᱮᱱᱮ ᱥᱩᱢᱫᱤ ᱟᱹᱠᱷᱤ ᱴᱷᱮᱨᱟᱞᱤ᱾ ᱴᱷᱮᱨᱟᱞᱤ᱾ ᱦᱮᱸ, ᱠᱚᱭᱚᱜ ᱠᱮᱫᱮᱭᱟᱭ ᱯᱟᱞᱮ ᱥᱮ ᱡᱟᱹᱯᱤᱫ ᱠᱮᱜᱼᱟᱭ ᱟᱫᱚ᱾ ᱚ ᱦᱚᱸ᱾